ᱵᱟᱹᱱᱩᱜᱼᱟ ᱵᱚᱞᱮ᱾ ᱭᱟ ᱵᱮᱴᱟ, ᱪᱮᱫ ᱠᱷᱟᱹᱛᱤᱨ ᱢᱳᱵᱟᱭᱤᱞ ᱫᱚᱢ ᱵᱚᱱᱫᱮᱫ ᱛᱟᱹᱞᱤᱧᱟ ᱢᱟᱥᱮ? ᱵᱟᱝᱟ, ᱵᱟᱝᱟ, ᱵᱟᱵᱟ᱾ ᱦᱮᱸ᱾ ᱟᱭᱳ, ᱟᱹᱵᱤᱱᱟᱜ ᱵᱚᱭᱚᱥ ᱛᱤᱱᱟᱹᱜ ᱦᱩᱭ ᱟᱠᱟᱱᱟ, ᱴᱷᱤᱠᱟᱹ ᱠᱟᱱᱟ ᱵᱤᱱ? ᱮ ᱵᱟᱹᱵᱩ, ᱵᱚᱭᱚᱥ ᱫᱚ ᱪᱮᱫ? ᱵᱚᱭᱚᱥ ᱥᱟᱞᱟᱜ ᱫᱚ ᱮᱱᱮᱡ ᱫᱚ ᱵᱟᱠᱚ ᱛᱩᱞᱟᱹ ᱡᱚᱠᱷᱟᱭᱟ ᱵᱟᱹᱵᱩ᱾ ᱦᱳᱭ᱾ ᱞᱟᱡᱟᱣ ᱥᱚᱨᱚᱢ ᱫᱚ ᱵᱩᱡᱷᱟᱹᱣ ᱟᱹᱵᱤᱱ ᱥᱮ ᱵᱟᱝᱟ? ᱟᱹᱵᱤᱱ ᱱᱤᱭᱟᱹ ᱵᱚᱭᱚᱥ ᱨᱮ ᱱᱚᱝᱠᱟ ᱵᱤᱱ ᱱᱚᱣᱟ ᱢᱳᱵᱟᱭᱤᱞ ᱪᱟᱞᱟᱣ ᱠᱟᱛᱮ ᱱᱚᱜᱼᱚ ᱱᱚᱝᱠᱟ ᱰᱟᱹᱵᱩᱝ ᱵᱤᱱ ᱮᱱᱮᱡᱟ, ᱦᱚᱲ ᱠᱚ ᱪᱮᱫ ᱠᱚ ᱢᱮᱛᱟ ᱵᱤᱱᱟ? ᱦᱚᱞᱟᱱᱚᱜ ᱱᱚᱜᱼᱚᱭ ᱪᱟᱞᱟᱣᱮᱱ ᱧᱤᱫᱟᱹ ᱱᱚᱜᱼᱚᱭ ᱱᱚᱣᱟ ᱴᱚᱞᱟ ᱢᱩᱪᱟᱹᱫ ᱨᱮ ᱦᱩᱭᱮᱱ ᱫᱚ ᱵᱟᱥᱮ? ᱟᱫᱚ? ᱴᱚᱞᱟ ᱢᱩᱪᱟᱹᱫ ᱨᱮ ᱦᱩᱭᱱᱟ, ᱪᱮᱫ ᱠᱚ ᱮᱱᱮᱡ ᱠᱮᱜᱼᱟ? ᱪᱮᱫ ᱠᱚ ᱮᱱᱮᱡ ᱠᱮᱜᱼᱟ ᱵᱟᱹᱵᱩ, ᱪᱮᱫ ᱠᱚ ᱮᱱᱮᱡ ᱠᱮᱜᱼᱟ? ᱩᱱᱟᱹᱜ ᱡᱩᱫᱤ ᱮᱱᱮᱡ ᱥᱟᱱᱟ ᱠᱮᱫ ᱵᱤᱱᱟ ᱟᱭᱳ, ᱦᱮᱸ᱾ ᱛᱚᱵᱮ ᱠᱷᱟᱱ ᱱᱚᱰᱮ ᱜᱮ ᱵᱟᱵᱤᱱ ᱮᱱᱮᱡ ᱠᱮᱜᱼᱟ? ᱛᱚᱵᱮ ᱱᱚᱰᱮ ᱚᱲᱟᱜ ᱫᱩᱣᱟᱹᱨ ᱥᱟᱢᱟᱝ ᱨᱮ ᱱᱚᱣᱟ ᱠᱷᱟᱹᱨᱟᱹᱭ ᱨᱮᱫᱚ ᱱᱚᱰᱮ ᱪᱮᱫ ᱵᱤᱱ ᱮᱱᱮᱡ ᱠᱮᱜᱼᱟ? ᱟᱫᱚ ᱱᱚᱰᱮ ᱢᱳᱵᱟᱭᱤᱞ ᱢᱟᱢ ᱵᱟᱹᱜᱤ ᱦᱚᱴᱚᱣᱟᱫ ᱞᱤᱧ ᱛᱟᱦᱮᱸᱫ᱾ ᱦᱳᱭ᱾ ᱚᱱᱟ ᱚᱛᱟ ᱢᱟ ᱤᱧ ᱢᱟᱧ ᱵᱟᱲᱟᱭ ᱜᱮᱭᱟ᱾ ᱟᱢ ᱵᱟᱵᱟᱭ ᱵᱟᱲᱟᱭᱟ? ᱚᱛᱟ ᱧᱟᱢ ᱠᱮᱜ ᱤᱧ ᱚᱱᱟ ᱥᱮᱨᱮᱧ᱾ ᱦᱮᱸ᱾ ᱟᱨ ᱢᱟ ᱠᱷᱟᱹᱞᱤ ᱚᱱᱟ ᱨᱮᱦᱚᱸ ᱠᱚ ᱮᱱᱮᱡᱮᱜᱼᱟ, ᱟᱹᱞᱤᱧ ᱦᱟᱸᱰᱮ ᱦᱚᱸᱞᱤᱧ ᱮᱱᱮᱡ ᱜᱚᱫ ᱠᱮᱜᱼᱟ ᱚᱱᱟ ᱠᱷᱟᱹᱛᱤᱨ᱾ ᱮᱱᱮᱡ ᱜᱮᱫ ᱠᱮᱜ ᱤᱧ ᱚᱱᱟ ᱠᱷᱟᱹᱛᱤᱨ᱾ ᱦᱮᱸ᱾ ᱟᱹᱰᱤ ᱨᱟᱹᱥᱠᱟᱹ ᱵᱤᱱ ᱟᱹᱭᱠᱟᱹᱣ ᱜᱚᱫᱮᱜᱼᱟ᱾ ᱦᱳᱭ, ᱦᱳᱭ᱾ ᱛᱚᱵᱮ ᱠᱚᱲᱟ ᱠᱩᱲᱤ ᱨᱩᱣᱟᱹᱲ ᱜᱚᱫᱚᱜ ᱠᱟᱱᱟ ᱵᱤᱱ᱾ ᱮ ᱵᱟᱹᱵᱩ, ᱟᱞᱚ ᱥᱮᱢ ᱨᱚᱦᱮᱫ ᱞᱤᱧᱟ, ᱮᱱᱮᱡ ᱦᱚᱪᱚ ᱟᱹᱞᱤᱧ ᱢᱮ᱾ ᱵᱟᱹᱵᱩ, ᱮᱱᱮᱡ ᱦᱚᱪᱚ ᱟᱹᱞᱤᱧ ᱢᱮ, ᱫᱮᱥᱮ, ᱫᱮᱥᱮ᱾ ᱫᱮ, ᱫᱮ, ᱫᱮ᱾ ᱟᱨ ᱤᱱᱟᱹ ᱟᱨ ᱢᱤᱫ ᱟᱠᱷᱲᱟ ᱜᱟᱱ᱾ ᱵᱟᱢ ᱮᱱᱮᱡ᱾ ᱡᱟᱣ ᱵᱟᱢ ᱵᱩᱡᱷᱟᱹᱣᱟ ᱵᱤᱱ? ᱟᱹᱰᱤ, ᱱᱚᱣᱟ ᱫᱚ ᱵᱮᱥ ᱵᱟᱢ ᱠᱟᱹᱢᱤᱭᱮᱫᱼᱟ᱾ ᱥᱟᱹᱨᱫᱤ ᱨᱟᱹᱥᱠᱟᱹ ᱵᱮᱲᱟ ᱨᱮ ᱵᱟᱹᱵᱩ᱾ ᱦᱮᱸ? ᱱᱚᱣᱟ ᱢᱳᱵᱟᱭᱤᱞ ᱠᱷᱟᱹᱛᱤᱨ ᱟᱯᱮ ᱦᱟᱲᱟᱢ ᱵᱩᱲᱦᱤ ᱦᱚᱸ ᱯᱟᱜᱽᱞᱟ ᱪᱟᱵᱟᱭᱮᱱᱟ ᱯᱮ᱾ ᱯᱟᱜᱽᱞᱟ ᱫᱚ ᱵᱟᱝᱟ ᱵᱟᱹᱵᱩ, ᱠᱷᱟᱹᱞᱤ ᱢᱚᱱᱮ ᱨᱟᱹᱥᱠᱟᱹ ᱞᱮᱠᱟ᱾ ᱢᱚᱱᱮ ᱨᱟᱹᱥᱠᱟᱹ᱾ ᱦᱳᱭ, ᱦᱳᱭ, ᱢᱚᱱᱮ ᱨᱟᱹᱥᱠᱟᱹ ᱞᱮᱠᱟ᱾ ᱮᱭᱳ, ᱩᱛᱩᱢ ᱪᱚᱸᱫᱟ ᱞᱮᱫ ᱫᱚ? ᱮ ᱵᱟᱵᱟ, ᱩᱛᱩᱢ ᱪᱚᱸᱫᱟ ᱞᱮᱫ? ᱦᱮᱸ, ᱥᱟᱹᱨᱤ ᱜᱮ ᱩᱛᱩ, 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 ᱢᱟᱥᱮ, ᱩᱛᱩ᱾ ᱮ ᱵᱟᱵᱟ, ᱮ ᱵᱟᱵᱟ, ᱩᱛᱩ, ᱱᱚᱰᱮ ᱫᱚ ᱩᱛᱩ ᱫᱚ ᱚᱠᱟᱨᱮ? ᱪᱩᱞᱦᱟᱹ ᱨᱮ, ᱪᱩᱞᱦᱟᱹ ᱨᱮ᱾ ᱪᱩᱞᱦᱟᱹ ᱨᱮ? ᱦᱳᱭ᱾ ᱟᱭᱳ᱾ ᱮ ᱵᱟᱵᱩ, ᱟᱭᱳ, ᱟᱸᱡᱚᱢ ᱢᱮ᱾ ᱪᱩᱞᱦᱟᱹ ᱫᱚ ᱚᱱᱛᱮ ᱨᱮᱫᱚ ᱵᱟᱹᱱᱩᱜᱼᱟ, ᱪᱩᱞᱦᱟᱹ ᱫᱚ ᱱᱚᱛᱮ ᱨᱮ᱾ ᱱᱚᱛᱮ ᱨᱮ᱾ ᱴᱷᱤᱠᱟᱹ ᱠᱮᱜᱼᱟ ᱵᱤᱱ ᱛᱚ? ᱵᱟᱝ, ᱴᱷᱤᱠᱟᱹ ᱠᱮᱜᱼᱟ ᱵᱤᱱ ᱛᱚ? ᱰᱟᱹᱵᱩᱝ ᱮᱱᱮᱡ ᱜᱮ ᱯᱟᱜᱽᱞᱟ ᱮᱱᱟ᱾ ᱚᱸᱰᱮ ᱪᱩᱞᱦᱟᱹ ᱦᱮᱱᱟᱜᱼᱟ, ᱪᱩᱞᱦᱟᱹ ᱚᱱᱮ ᱫᱚ᱾ ᱦᱮᱸ? ᱢᱟᱱᱮ ᱰᱟᱹᱵᱩᱝ ᱮᱱᱮᱡ ᱠᱷᱟᱹᱛᱤᱨ ᱯᱟᱜᱚᱞ ᱪᱟᱵᱟᱭᱮᱱᱟ ᱵᱤᱱ᱾ ᱯᱟᱜᱚᱞ ᱪᱟᱵᱟᱭᱮᱱᱟ᱾ ᱮᱱᱮᱡ ᱨᱮᱜᱮ ᱢᱚᱱᱮ ᱛᱟᱵᱤᱱ, ᱢᱟ ᱪᱩᱞᱦᱟᱹ ᱵᱤᱱ ᱦᱤᱲᱤᱧ ᱠᱮᱜᱼᱟ᱾ ᱟᱯᱮ ᱞᱮᱠᱟᱱ ᱦᱟᱲᱟᱢ ᱵᱩᱲᱦᱤ ᱫᱚ, ᱢᱟᱱᱮ ᱜᱤᱫᱽᱨᱟᱹ ᱯᱤᱫᱽᱨᱟᱹ ᱦᱚᱸ ᱵᱤᱱ ᱦᱤᱲᱤᱧ ᱪᱟᱵᱟ ᱠᱚᱣᱟ᱾ ᱜᱟᱯᱟ ᱤᱧ ᱦᱤᱡᱩᱜ ᱤᱧ, ᱤᱧ ᱦᱚᱸ ᱠᱩᱞᱤᱧᱟ ᱵᱤᱱ, "ᱟᱢ ᱫᱚ ᱚᱠᱚᱭ ᱠᱟᱱᱟᱢ?" ᱵᱟᱝᱟ, ᱱᱤᱥᱩᱣᱟᱹ ᱠᱚ ᱚᱢᱚᱱᱟᱱ ᱠᱷᱟᱱ ᱫᱚᱧ ᱦᱤᱲᱤᱧ ᱢᱮᱭᱟ᱾ ᱱᱤᱥᱩᱣᱟᱹ? ᱦᱮᱸ, ᱥᱟᱢᱟᱱᱱᱚ ᱱᱚᱣᱟ ᱪᱩᱞᱦᱟᱹ ᱵᱤᱱ ᱦᱤᱲᱤᱧ ᱠᱮᱜᱼᱟ᱾ ᱟᱫᱚ ᱟᱢ ᱦᱮᱸ, ᱤᱧ ᱫᱚ ᱵᱟᱹᱧ ᱦᱤᱲᱤᱧ ᱠᱟᱜᱼᱟ, ᱟᱢ ᱟᱭᱳ ᱦᱤᱲᱤᱧ ᱠᱟᱜᱼᱟ᱾ ᱩᱱᱤ ᱠᱟᱹᱴᱤᱡ ᱮ ᱵᱚᱞᱚ ᱜᱚᱫ ᱱᱟᱭ ᱥᱮ ᱵᱷᱩᱛᱟᱹᱨ ᱱᱚᱣᱟ ᱥᱮᱨᱮᱧ ᱥᱮᱨᱮᱧ᱾ ᱟᱢ ᱜᱮ ᱩᱥᱛᱟᱫ᱾ ᱪᱮᱫ ᱩᱥᱛᱟᱫ? ᱢᱳᱵᱟᱭᱤᱞ ᱨᱮ ᱱᱚᱰᱮ ᱴᱤᱯᱟᱹᱢ ᱪᱮᱫ ᱧᱚᱜ ᱠᱟᱜᱼᱟ, ᱧᱮᱞ ᱧᱮᱞ ᱛᱮ᱾ ᱦᱳᱭ, ᱱᱚᱜᱼᱚᱭ ᱪᱟᱹᱞᱩ ᱠᱟᱛᱮ ᱤᱧᱟᱹᱜ ᱥᱟᱵ ᱠᱟᱛᱮ ᱟᱹᱰᱤ ᱪᱮᱦᱨᱟ ᱱᱚᱝᱠᱟ᱾ ᱵᱟᱰᱟᱭ ᱜᱤᱭᱟᱹᱧ, ᱱᱚᱣᱟ ᱴᱤᱯᱟᱹ ᱫᱚᱧ ᱵᱟᱰᱟᱭᱟ, ᱟᱨᱦᱚᱸᱧ ᱪᱟᱹᱞᱩ ᱦᱚᱪᱚ᱾ ᱠᱷᱚᱵᱚᱨᱫᱟᱨ, ᱛᱮᱦᱮᱧ ᱠᱷᱚᱱ ᱱᱤᱛ ᱠᱷᱚᱱ ᱢᱳᱵᱟᱭᱤᱞ ᱫᱚ ᱵᱟᱹᱧ ᱥᱟᱵ ᱦᱚᱪᱚ ᱟᱵᱤᱱᱟ᱾ ᱦᱮᱸ? ᱟᱨ ᱚᱲᱟᱜ ᱨᱮᱦᱚᱸ ᱯᱷᱳᱱ ᱫᱚ ᱵᱟᱹᱧ ᱵᱟᱹᱜᱤ ᱦᱚᱴᱚ ᱠᱟᱜᱼᱟ᱾ ᱟᱢ ᱢᱟᱢᱚ ᱴᱷᱮᱱᱤᱧ ᱯᱷᱳᱱ ᱧᱚᱜᱟ ᱵᱮᱥᱤ᱾ ᱢᱟᱢᱚ ᱯᱷᱟᱢᱚ ᱯᱷᱳᱱ ᱫᱚ ᱵᱟᱝᱟ᱾ ᱟᱫᱚ ᱜᱤᱫᱽᱨᱟᱹ ᱞᱮᱠᱟ ᱵᱮᱱ ᱱᱚᱰᱮ ᱵᱮᱱ ᱮᱱᱮᱡᱮᱜᱼᱟ ᱵᱤᱱ᱾ ᱠᱟᱹᱴᱤᱡ ᱤᱧ ᱦᱚᱦᱚ ᱧᱚᱜ ᱠᱮᱭᱟ, ᱦᱮᱲᱮᱧ ᱧᱚᱜ ᱠᱮᱭᱟ ᱵᱚᱱ ᱦᱩᱱᱟᱹᱝ᱾ ᱛᱷᱤᱨᱚᱜ ᱢᱮ, ᱟᱫᱚ ᱱᱚᱣᱟ ᱯᱷᱳᱱ ᱯᱷᱳᱱ ᱫᱚ ᱛᱤᱥ ᱦᱚᱸ ᱵᱟᱹᱧ ᱵᱟᱹᱜᱤᱭᱟ ᱵᱤᱱᱟ᱾ ᱛᱟᱹᱠᱤᱱᱤᱧ ᱦᱚᱦᱚ ᱟᱹᱠᱤᱱᱟ ᱦᱩᱱᱟᱹᱝ᱾ ᱧᱮᱞ ᱵᱤᱱ, ᱟᱯᱟᱱ ᱟᱹᱵᱤᱱᱟᱜ ᱠᱟᱹᱢᱤ ᱵᱤᱱ ᱧᱮᱞ ᱵᱤᱱ᱾ ᱢᱳᱵᱟᱭᱤᱞ ᱜᱤᱧ ᱧᱮᱞᱮᱫ᱾ No, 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 no. ᱮ ᱵᱟᱹᱵᱩ ᱟᱭᱳᱢ ᱪᱤᱠᱟᱹᱭᱮᱱᱟ ᱢᱟᱥᱮ? ᱮ ᱵᱟᱹᱵᱩ ᱟᱭᱳᱢ ᱪᱤᱠᱟᱹᱭᱮᱱᱟ? ᱮ ᱵᱟᱹᱵᱩ ᱟᱭᱳ, ᱵᱮᱨᱮᱫ ᱢᱮᱥᱮ᱾ ᱵᱮᱨᱮᱫ, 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 ᱵᱮᱨᱮᱫ ᱢᱮ, ᱵᱮᱨᱮᱫ ᱢᱮ, ᱵᱮᱨᱮᱫ, ᱵᱮᱨᱮᱫ ᱢᱮ᱾ ᱵᱮᱨᱮᱫ ᱢᱮ, ᱪᱤᱠᱟᱹᱭᱮᱱᱟ ᱢᱟᱥᱮ? ᱪᱤᱠᱟᱹᱜ ᱠᱟᱹᱱᱟᱹᱧ᱾ ᱦᱮᱸ? ᱜᱟᱹᱥᱤ ᱪᱮᱫ ᱛᱮ ᱪᱤᱠᱟᱹᱜ ᱠᱟᱹᱱᱟᱹᱧ? ᱞᱟᱡ ᱦᱚᱸ ᱛᱟᱵᱚᱱ ᱚᱱᱟ ᱤᱧᱟᱹᱜ ᱜᱮᱥ ᱛᱮᱜᱮ ᱟᱢ ᱫᱚᱢ ᱯᱷᱤᱴ ᱩᱛᱟᱹᱨ ᱮᱱᱟ ᱵᱟ? ᱚᱠᱟ ᱜᱮᱥ, ᱱᱚᱝᱠᱟ ᱜᱮᱥ, ᱚᱱᱟ ᱡᱤ ᱛᱮᱜᱮ ᱤᱧ ᱢᱟᱧ ᱯᱷᱤᱴ ᱮᱱᱟ ᱯᱩᱨᱟᱹ᱾ ᱦᱟᱯᱮ, ᱦᱟᱯᱮ, ᱦᱟᱯᱮ᱾ ᱵᱟᱹᱭ ᱵᱟᱹᱭ ᱛᱮ, ᱵᱟᱹᱭ ᱵᱟᱹᱭ ᱛᱮ᱾ ᱵᱟᱭ ᱴᱷᱤᱠᱟᱹ ᱠᱟᱜᱼᱟ, ᱦᱟᱯᱮ ᱱᱚᱝᱠᱟ ᱛᱮᱫᱚ ᱵᱟᱹᱧ ᱥᱮᱱᱚᱜᱼᱟ ᱱᱤᱛᱚᱜ ᱫᱚ᱾ ᱱᱚᱝᱠᱟ ᱛᱤᱧ ᱥᱮᱱᱚᱜᱼᱟ᱾ ᱯᱟᱨᱚᱢ ᱟᱠᱟᱱᱟᱹᱧ, ᱯᱟᱨᱚᱢ ᱟᱠᱟᱱᱟᱹᱧ᱾ ᱱᱚᱜᱼᱚᱭ ᱱᱚᱣᱟ ᱠᱟᱱᱟ ᱥᱮ? ᱦᱮᱸ? ᱦᱟᱛᱟᱣᱮᱫ ᱟᱹᱧ, ᱦᱮᱸ? ᱤᱫᱤᱭᱟᱹᱧ, ᱦᱮᱸ? ᱤᱫᱤ᱾ Oh no! ᱚᱠᱟ ᱛᱮᱵᱤᱱ? ᱪᱮᱫ ᱪᱟᱹᱞᱩ ᱟᱠᱟᱱᱟ? ᱦᱮᱸ? ᱦᱮᱸ? ᱪᱮᱫ ᱪᱟᱹᱞᱩ ᱟᱠᱟᱱᱟ ᱱᱚᱰᱮ? ᱮ ᱵᱟᱹᱵᱩ, ᱪᱮᱫ ᱪᱟᱹᱞᱩ ᱟᱠᱟᱱᱟ? ᱟᱫᱚ ᱟᱠᱷᱲᱟ ᱞᱤᱧ ᱡᱚᱲᱟᱣ ᱞᱮᱜᱼᱟ ᱠᱟᱹᱴᱤᱡ ᱛᱟᱞᱟᱝ᱾ ᱦᱳᱭ᱾ ᱟᱠᱷᱲᱟ ᱵᱤᱱ ᱡᱚᱲᱟᱣ ᱞᱮᱜᱼᱟ ᱠᱟᱹᱴᱤᱡ ᱪᱟᱞᱟᱝ? ᱦᱳᱭ, ᱦᱳᱭ᱾ ᱟᱹᱰᱤ ᱪᱚᱨᱚᱠ ᱵᱤᱱ ᱞᱟᱹᱭᱟ᱾ ᱟᱫᱚ ᱪᱮᱫ ᱪᱤᱠᱟᱹ ᱮᱱᱛᱮ? ᱪᱮᱫ ᱥᱟᱵ ᱠᱟᱜ ᱧᱮᱞᱮᱜᱼᱟ ᱵᱤᱱ? ᱪᱮᱫ ᱥᱟᱵ ᱠᱟᱜ ᱧᱮᱞᱮᱜᱼᱟ ᱵᱤᱱ? ᱦᱟᱯᱟ, ᱦᱟᱯᱟ᱾ ᱮ ᱵᱟᱹᱵᱩ, ᱟᱭᱳ ᱵᱟᱵᱟ ᱫᱚ ᱵᱟᱠᱚ ᱫᱟᱞ ᱠᱚᱣᱟ᱾ ᱵᱟᱠᱚ ᱫᱟᱞ ᱠᱚᱣᱟ? ᱦᱳᱭ᱾ ᱱᱚᱜᱼᱚ ᱱᱚᱝᱠᱟ ᱵᱤᱱ ᱠᱟᱹᱢᱤᱭᱮᱜᱼᱟ, ᱵᱟᱠᱚ ᱫᱟᱞ ᱠᱚᱣᱟ᱾ ᱢᱟᱱᱟ ᱞᱮ ᱩᱱᱤ ᱥᱮ ᱢᱳᱵᱟᱭᱤᱞ ᱥᱟᱵ᱾ ᱢᱳᱵᱟᱭᱤᱞ ᱵᱟ? ᱦᱳᱭ᱾ ᱟᱫᱚ ᱮᱱᱮᱡ ᱥᱟᱱᱟ ᱤᱧ ᱠᱮᱫ ᱜᱤᱛᱤᱡ ᱞᱮᱱᱟᱹᱧ, ᱜᱤᱛᱤᱡ ᱚᱠᱛᱚ ᱨᱮ ᱟᱹᱵᱤᱱ ᱫᱚ ᱠᱩᱢᱵᱽᱲᱩ ᱟᱹᱜᱩ ᱠᱟᱜ ᱛᱤᱧᱟᱹ ᱵᱤᱱ ᱢᱳᱵᱟᱭᱤᱞ ᱵᱟ? ᱟᱢ ᱵᱟᱵᱟ ᱜᱮ, ᱟᱢ ᱵᱟᱵᱟ ᱜᱮ᱾ ᱵᱟᱝᱟ, ᱟᱢ ᱟᱭᱳ ᱜᱮ, ᱟᱢ ᱟᱭᱳ ᱜᱮ᱾ ᱵᱟᱵᱟ, ᱱᱤᱛ ᱫᱚ ᱦᱟᱸᱰᱮ ᱱᱚᱰᱮᱜ ᱠᱟᱱᱟ ᱵᱤᱱ᱾ ᱟᱡ ᱜᱮ, ᱤᱧ ᱫᱚ ᱵᱟᱝᱟ, ᱟᱡ ᱜᱮ ᱟᱹᱜᱩ ᱠᱟᱜ᱾ ᱟᱫᱚᱢ ᱤᱫᱤᱭᱟ ᱢᱳᱵᱟᱭᱤᱞ ᱵᱟ? ᱦᱳᱭ, ᱢᱳᱵᱟᱭᱤᱞ ᱫᱮ᱾ ᱱᱮ, ᱱᱮ, ᱮᱢᱟᱭ ᱢᱮ, ᱮᱢᱟᱭ ᱢᱮ᱾ ᱦᱮᱸ? ᱟᱢ ᱜᱮ ᱮᱢᱟᱭ ᱢᱮ᱾ ᱵᱟᱝᱟ, ᱟᱢ ᱮᱢᱟᱭ ᱢᱮ᱾ ᱟᱢ ᱜᱮ ᱮᱢᱟᱭ ᱢᱮ᱾ ᱫᱚᱦᱚ ᱛᱟᱹᱵᱤᱱ ᱞᱚᱜᱚᱱ, ᱟᱯᱟᱱ ᱟᱹᱯᱤᱱᱚᱜ ᱠᱟᱱᱟ ᱵᱤᱱ ᱱᱤᱛ ᱠᱷᱟᱱ ᱵᱟᱵᱟ᱾ ᱮᱱᱮᱡ ᱡᱚᱦᱚᱜ ᱫᱚ ᱮᱠᱞᱟ ᱮᱠᱞᱟ ᱵᱤᱱ ᱮᱱᱮᱡ ᱠᱮᱫ᱾ ᱟᱢ ᱜᱮᱢ ᱟᱹᱜᱩ ᱠᱮᱫ ᱫᱚ᱾ ᱤᱧ ᱟᱹᱜᱩ ᱠᱮᱫ ᱵᱟ? ᱟᱵᱮᱱ ᱜᱷᱟᱹᱥᱤ ᱠᱮᱫᱮ ᱵᱮᱱ ᱴᱷᱤᱠ ᱜᱮ᱾ ᱟᱹᱵᱤᱱ ᱫᱚ ᱤᱱᱠᱟᱹ ᱱᱤᱝᱠᱟᱹ ᱫᱚ ᱵᱟᱵᱤᱱ ᱧᱟᱢᱟ᱾ ᱫᱟ, ᱢᱳᱵᱟᱭᱤᱞ ᱫᱟ᱾ ᱢᱟ, ᱟᱸᱡᱚᱢ ᱵᱤᱱ᱾ ᱦᱮᱸ᱾ ᱞᱩᱛᱩᱨ ᱯᱮᱨᱮᱡ ᱠᱟᱛᱮ ᱟᱸᱡᱚᱢ ᱵᱤᱱ᱾ ᱦᱮᱸ᱾ ᱤᱧ ᱪᱮᱫ ᱤᱧ ᱢᱮᱱᱮᱫᱼᱟ, ᱟᱸᱡᱚᱢ ᱵᱤᱱ᱾ ᱪᱮᱫ ᱟᱨ ᱢᱟᱥᱮ? ᱵᱟᱝᱠᱷᱟᱱ ᱫᱚ ᱤᱧ ᱦᱤᱲᱤᱧ ᱵᱤᱱᱤᱧ ᱟᱭᱳ ᱵᱟᱵᱟ ᱢᱮᱱᱛᱮ᱾ ᱵᱟᱝ, ᱟᱞᱚᱢ ᱦᱤᱲᱤᱧ ᱞᱤᱧᱟ᱾ ᱚᱠᱟ ᱨᱮᱞᱤᱧ ᱛᱟᱦᱮᱱᱟ ᱟᱫᱚ? ᱚᱠᱟ ᱨᱮᱵᱤᱱ ᱛᱟᱦᱮᱱᱟ? ᱟᱞᱚᱢ ᱦᱤᱲᱤᱧ ᱞᱤᱧᱟ᱾ ᱤᱧ ᱢᱮᱛᱟ ᱵᱤᱱ ᱠᱟᱹᱱᱟᱹᱧ, ᱛᱮᱦᱮᱧ ᱠᱷᱚᱱ, ᱱᱤᱛ ᱠᱷᱚᱱ ᱢᱳᱵᱟᱭᱤᱞ ᱟᱞᱚᱵᱤᱱ ᱥᱟᱵ ᱛᱤᱧᱟ᱾ ᱟᱨ ᱱᱚᱝᱠᱟ ᱰᱟᱹᱵᱩᱝ ᱠᱚᱫᱚ ᱟᱞᱚᱵᱤᱱ ᱮᱱᱮᱡ ᱵᱟᱲᱟᱭᱟ᱾ ᱟᱪᱪᱷᱟ᱾ ᱟᱨ ᱵᱟᱝᱠᱷᱟᱱ ᱫᱚ ᱱᱚᱣᱟ ᱦᱟᱯᱟ, ᱢᱟᱱᱮ, ᱢᱟᱰ ᱠᱷᱟᱹᱱᱰᱤᱭᱟᱹ ᱠᱟᱵᱤᱱᱤᱧ ᱠᱟᱴᱟ ᱵᱟᱝᱟ, ᱠᱚ᱾ ᱵᱟᱝᱟ᱾ ᱫᱟᱞ ᱫᱚ ᱵᱟᱝᱟ, ᱵᱟᱹᱵᱩ, ᱫᱟᱞ ᱫᱚ ᱵᱟᱝᱟ᱾ ᱟᱢ ᱠᱷᱟᱹᱛᱤᱨ ᱜᱮᱞᱤᱧ ᱵᱟᱧᱪᱟᱣ ᱟᱠᱟᱱ, ᱟᱫᱚ ᱪᱮᱫᱟᱜ ᱮᱢ ᱫᱟᱞ ᱞᱤᱧᱟ? ᱪᱮᱫᱟᱜ ᱮᱢ ᱫᱟᱞ ᱞᱤᱧᱟ? ᱫᱟᱞ ᱫᱚ ᱵᱟᱝᱟ, ᱦᱳᱭ᱾ ᱦᱳᱭ ᱞᱤᱧ ᱵᱩᱡᱷᱟᱹᱣ ᱠᱮᱜᱼᱟ, ᱵᱩᱡᱷᱟᱹᱣ ᱠᱮᱜᱼᱟ ᱞᱤᱧ᱾ ᱵᱩᱡᱷᱟᱹᱣ ᱠᱮᱜᱼᱟ ᱵᱤᱱ ᱛᱚ? ᱟᱫᱚ ᱢᱳᱵᱟᱭᱤᱞ ᱵᱟᱹᱞᱤᱧ ᱥᱟᱵᱟ᱾ ᱵᱟᱹᱞᱤᱧ ᱥᱟᱵᱟ᱾ ᱵᱟᱹᱞᱤᱧ ᱥᱟᱵᱟ᱾ ᱠᱷᱟᱹᱞᱤ ᱡᱟᱦᱟᱸ ᱛᱤᱥ ᱢᱳᱵᱟᱭᱤᱞ ᱠᱷᱟᱹᱛᱤᱨ ᱟᱹᱵᱤᱱ ᱫᱚ, ᱢᱟᱱᱮ, ᱯᱩᱨᱟᱹ ᱯᱟᱜᱽᱞᱟ ᱯᱟᱜᱽᱞᱤ ᱩᱛᱟᱹᱨ ᱡᱟᱦᱟᱸ ᱛᱤᱥ ᱚᱱᱮ ᱛᱩᱯᱩᱱ ᱠᱚᱢ ᱥᱮᱱᱚᱜ ᱫᱚᱢ ᱵᱟᱹᱜᱤ ᱦᱚᱴᱚᱣᱟᱜ ᱫᱚ, ᱤᱱ ᱦᱤᱞᱳᱜ ᱛᱮᱫ ᱞᱤᱧ ᱥᱟᱵᱟ᱾ ᱤᱱ ᱦᱤᱞᱳᱜ ᱞᱤᱧ ᱥᱟᱵᱟ᱾ ᱤᱱ ᱩᱱ ᱡᱚᱦᱚᱜ ᱜᱮ ᱟᱨᱚ ᱰᱟᱵᱩᱝ ᱟᱹᱵᱤᱱ ᱵᱟ᱾ ᱵᱟᱝᱟ, ᱛᱚᱵᱮ ᱤᱱ ᱦᱤᱞᱳᱜ ᱵᱟᱹᱧ ᱴᱳᱴᱟᱞ ᱜᱮ ᱢᱳᱵᱟᱭᱤᱞ ᱜᱮ ᱟᱞᱚᱵᱤᱱ ᱥᱟᱵᱟ᱾ ᱵᱟᱝᱟ, ᱵᱟᱹᱞᱤᱧ ᱥᱟᱵᱟ᱾ ᱩᱱ ᱡᱚᱠᱷᱚᱱ ᱯᱩᱨᱟᱹ ᱢᱳᱵᱟᱭᱤᱞ ᱥᱟᱵ ᱠᱷᱟᱹᱛᱤᱨ ᱟᱹᱵᱤᱱ ᱯᱩᱨᱟᱹ ᱯᱟᱜᱽᱞᱟ ᱯᱟᱜᱽᱞᱤ ᱩᱛᱟᱹᱨ ᱟᱹᱵᱤᱱ᱾ ᱵᱟᱹᱞᱤᱧ ᱥᱟᱵᱟ ᱠᱟᱹᱢᱤ ᱫᱟᱹᱢᱤ ᱵᱤᱱ ᱰᱷᱤᱞᱟᱹᱣᱮᱜᱼᱟ᱾ ᱚᱲᱟᱜ ᱫᱩᱣᱟᱹᱨ ᱵᱤᱱ ᱰᱷᱤᱞᱟᱹᱣᱮᱜᱼᱟ᱾ ᱵᱟᱹᱵᱩ, ᱵᱟᱹᱞᱤᱧ ᱥᱟᱵᱟ᱾ ᱵᱟᱹᱞᱤᱧ ᱥᱟᱵᱟ᱾ ᱟᱞᱚᱵᱤᱱ ᱥᱟᱵᱟ᱾ ᱟᱨ ᱵᱟᱝ, ᱰᱟᱝᱨᱤ ᱠᱚ ᱟᱲᱟᱜ ᱞᱮᱫ ᱠᱚᱫᱚ, ᱱᱩᱠᱩ ᱵᱟᱠᱚ ᱦᱮᱡ ᱟᱠᱟᱱᱟ ᱠᱚ, ᱟᱹᱜᱩ ᱠᱚᱣᱟᱢ ᱥᱮ ᱵᱟᱝᱟ? ᱵᱟᱠᱚ ᱦᱮᱡ ᱟᱠᱟᱱᱟ᱾ ᱟᱫᱚ? ᱦᱳᱭ, ᱟᱹᱜᱩ ᱠᱚᱣᱟᱹᱧ᱾ ᱟᱢ ᱟᱨ ᱟᱢ ᱵᱷᱤᱲᱤ ᱠᱚᱢ ᱟᱲᱟᱜ ᱮᱫ ᱛᱟᱦᱮᱸᱫ ᱫᱚ᱾ ᱵᱷᱤᱲᱤ ᱵᱟ? ᱦᱳᱭ᱾ ᱵᱷᱤᱲᱤ ᱫᱚ ᱦᱤᱡᱩᱜ ᱟᱠᱚ ᱱᱟᱦᱟᱜ᱾ ᱪᱟᱞᱟᱜ ᱟᱹᱵᱤᱱ ᱛᱚ᱾ ᱫᱮᱞᱟ ᱞᱟᱝ ᱟᱹᱜᱩ ᱠᱚᱣᱟ᱾ ᱦᱳᱭ ᱞᱤᱧ ᱟᱹᱜᱩᱭᱮᱫ ᱠᱚᱣᱟ, ᱦᱳᱭ᱾ ᱦᱳᱭ ᱛᱚ᱾ ᱢᱳᱵᱟᱭᱤᱞ ᱢᱚᱴᱟ ᱢᱚᱴᱟ ᱟᱞᱚ ᱵᱤᱱ ᱥᱟᱵᱟ᱾ ᱵᱟᱝᱟ, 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 ᱵᱟᱹᱞᱤᱧ ᱥᱟᱵᱟ᱾ ᱵᱟᱵᱟ? ᱦᱮᱸ? ᱵᱷᱤᱲᱤ ᱫᱚᱠᱚ ᱚᱠᱟ ᱪᱟᱵᱟᱭᱮᱱ ᱛᱤᱧᱟ? ᱮ ᱵᱟᱹᱵᱩ ᱟᱭᱳ, ᱵᱷᱤᱰᱤ ᱫᱚ ᱟᱢ ᱫᱟᱭᱤᱛᱛᱚᱢ ᱦᱟᱛᱟᱣ ᱠᱟᱜᱼᱟ, ᱤᱧ ᱫᱚ ᱤᱧᱟᱹᱜ ᱫᱟᱭᱤᱛᱛᱚ ᱫᱚ ᱰᱟᱝᱨᱤ, ᱵᱩᱡᱷᱟᱹᱣ? ᱵᱷᱤᱰᱤ ᱠᱟᱛᱷᱟ ᱤᱧ ᱟᱞᱚᱢ ᱠᱩᱞᱤᱭᱤᱧᱟ᱾ ᱦᱚᱞᱟ ᱢᱟ ᱱᱤᱛᱚᱜ ᱛᱮ ᱚᱲᱟᱜ ᱠᱚ ᱨᱩᱣᱟᱹᱲ ᱞᱮᱱᱟ᱾ ᱨᱩᱣᱟᱹᱲ ᱞᱮᱱᱟ ᱠᱚ? ᱦᱚᱸ᱾ ᱛᱚᱵᱮ ᱫᱚᱠᱚ ᱚᱠᱟᱭᱮᱱᱟ? ᱚᱠᱟᱭᱮᱱᱟ ᱠᱚ, ᱤᱧ ᱢᱟ ᱪᱮᱫ ᱦᱚᱸ ᱵᱟᱹᱧ ᱵᱷᱟᱹᱵᱤ ᱡᱚᱝ ᱠᱟᱱᱟ, ᱚᱠᱟ ᱥᱮᱱ ᱠᱚ ᱪᱟᱞᱟᱣᱮᱱᱟ ᱥᱮ ᱚᱠᱟ ᱞᱟᱴᱟ ᱠᱚᱨᱮ ᱠᱚ ᱵᱚᱞᱚᱭᱮᱱᱟ᱾ ᱧᱮᱞ ᱦᱚᱸ ᱵᱟᱠᱚ ᱧᱮᱞᱚᱜ ᱠᱟᱱᱟ᱾ ᱮᱱᱟ, ᱮᱱᱟ, ᱮᱱᱟ᱾ ᱮ ᱵᱟᱹᱵᱩ ᱵᱟᱵᱟ᱾ ᱦᱮᱸ? ᱯᱟᱞᱮ ᱵᱷᱤᱰᱤ ᱛᱤᱧ ᱫᱚ ᱵᱷᱮᱰᱟ ᱴᱷᱮᱱ ᱠᱚ ᱡᱟᱶᱟᱭᱮᱱᱟ᱾